ᱡᱚᱦᱟᱨ, ᱤᱧ ᱜᱮ ᱡᱟᱜᱟᱱ, ᱟᱯᱮ ᱯᱮ ᱧᱮᱞᱟ ᱥᱟᱱᱛᱟᱞᱤ ᱥᱢᱟᱨᱴ ᱥᱟᱯᱳᱨᱴ ᱤᱭᱩᱴᱩᱵᱽ ᱪᱮᱱᱮᱞ᱾ ᱟᱨ ᱛᱮᱦᱮᱧ ᱫᱚ ᱳᱭᱮᱥᱴ ᱵᱮᱝᱜᱚᱞ ᱨᱮᱱᱟᱜ ᱡᱷᱟᱲᱜᱨᱟᱢ ᱰᱤᱥᱴᱨᱤᱠᱴ ᱨᱮᱱᱟᱜ ᱛᱮᱦᱮᱧ ᱫᱚᱵᱚᱱ ᱜᱟᱞᱢᱟᱨᱟᱜᱼᱟ᱾ ᱟᱯᱮ ᱦᱚᱭᱛᱳ ᱯᱮ ᱵᱟᱰᱟᱭ ᱜᱮᱭᱟ, ᱨᱚᱵᱤᱱ ᱴᱩᱰᱩᱣᱟᱜ ᱧᱩᱛᱩᱢ ᱯᱮ ᱟᱸᱡᱚᱢ ᱟᱠᱟᱫ ᱜᱮᱭᱟ᱾ ᱟᱨ ᱡᱷᱟᱲᱜᱨᱟᱢ ᱠᱷᱚᱱ ᱛᱮᱦᱮᱧ ᱨᱚᱵᱤᱱ ᱴᱩᱰᱩ ᱪᱮᱫᱟᱜ ᱠᱚ ᱞᱟᱜᱟ ᱠᱮᱫᱮᱭᱟ, ᱚᱱᱟ ᱵᱟᱨᱮᱛᱮ ᱛᱷᱚᱲᱟ ᱵᱚᱱ ᱰᱤᱥᱠᱟᱥ ᱧᱚᱜᱟ᱾ ᱛᱚ ᱚᱱᱟ ᱰᱤᱥᱠᱟᱥ ᱢᱟᱲᱟᱝ ᱨᱮ ᱱᱤᱭᱟᱹ ᱵᱟᱰᱟᱭ ᱡᱟᱹᱨᱩᱲ ᱠᱟᱱ ᱛᱟᱵᱚᱱᱟ, ᱨᱚᱵᱤᱱ ᱴᱩᱰᱩ ᱫᱚ ᱚᱠᱚᱭ ᱠᱟᱱᱟ? ᱵᱟᱝᱜᱟᱞ ᱨᱮ ᱡᱮᱨᱚᱠᱚᱢ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱧᱩᱛᱩᱢ ᱛᱮ ᱢᱤᱫ ᱥᱚᱝᱜᱚᱴᱷᱚᱱ ᱨᱮ ᱠᱷᱩᱵ ᱢᱤᱫᱴᱟᱝ ᱢᱩᱠᱷᱭᱟᱹ ᱵᱷᱩᱢᱤᱠᱟᱭ ᱢᱤᱫᱴᱟᱝ ᱮ ᱱᱤᱵᱷᱟᱣᱮᱫ ᱠᱟᱱ ᱛᱟᱦᱮᱱ ᱨᱚᱵᱤᱱ ᱴᱩᱰᱩ᱾ ᱟᱡᱟᱜ ᱨᱚᱲ ᱥᱮ ᱟᱡᱟᱜ ᱵᱷᱟᱥᱚᱱ ᱟᱸᱡᱚᱢ ᱞᱟᱹᱜᱤᱫ ᱛᱮ ᱡᱟᱦᱟᱸ ᱨᱮ ᱟᱵᱚ ᱠᱷᱮᱨᱣᱟᱞ ᱦᱚᱯᱚᱱ, ᱥᱟᱱᱛᱟᱲ ᱵᱚᱭᱦᱟ ᱠᱚ ᱥᱮ ᱢᱤᱥᱤ ᱠᱚ ᱦᱟᱡᱟᱨ ᱦᱟᱡᱟᱨ ᱥᱮ ᱞᱟᱠᱷ ᱞᱟᱠᱷ ᱦᱚᱲ ᱠᱚ ᱡᱟᱨᱣᱟᱜ ᱠᱟᱱ ᱛᱟᱦᱮᱸᱱ, ᱛᱮᱦᱮᱧ ᱪᱮᱫᱟᱜ ᱩᱱᱠᱩ ᱜᱮ ᱩᱱᱤ ᱦᱚᱲ ᱠᱚ ᱵᱤᱨᱳᱫᱮ ᱠᱟᱱᱟ ᱥᱮ ᱪᱮᱫᱟᱜ ᱠᱚ ᱞᱟᱜᱟᱭᱮ ᱠᱟᱱᱟ, ᱱᱚᱣᱟ ᱵᱟᱨᱮ ᱛᱮᱵᱚᱱ ᱛᱮᱦᱮᱧ ᱵᱚᱱ ᱥᱟᱞᱟ ᱜᱚᱴᱟ ᱧᱚᱜᱟ᱾ ᱱᱚᱣᱟ ᱰᱤᱥᱠᱟᱥ ᱞᱟᱜᱟᱱ ᱛᱮ ᱛᱮᱦᱮᱧ ᱠᱷᱚᱱ ᱠᱤᱪᱷᱩ ᱵᱚᱪᱷᱚᱨ ᱢᱟᱲᱟᱝ ᱥᱮᱱ ᱦᱩᱭ ᱟᱵᱚᱱᱟ, ᱡᱚᱠᱷᱚᱱ ᱠᱷᱩᱵ ᱮ ᱯᱷᱮᱢᱟᱥ ᱮᱱᱟ ᱨᱚᱵᱤᱱ ᱴᱩᱰᱩ᱾ ᱟᱡ ᱯᱩᱨᱟᱹ ᱟᱵᱚ ᱠᱷᱮᱨᱣᱟᱞ ᱦᱚᱯᱚᱱ ᱥᱮ ᱥᱟᱱᱛᱟᱲ ᱦᱚᱯᱚᱱ ᱠᱚ ᱟᱡᱟᱜ ᱥᱚᱵᱷᱟ ᱨᱮ ᱠᱷᱩᱵ ᱡᱚᱠᱷᱚᱱ ᱠᱚ ᱵᱷᱤᱲᱚᱜ ᱠᱟᱱ ᱛᱟᱦᱮᱱ, ᱛᱚᱠᱷᱚᱱ ᱧᱮᱞ ᱠᱮᱜᱼᱟᱭ ᱳᱭᱮᱥᱴ ᱵᱮᱝᱜᱚᱞ ᱜᱚᱵᱷᱚᱨᱱᱢᱮᱱᱴ, ᱵᱚᱨᱛᱚᱢᱟᱱ ᱴᱤᱮᱢᱥᱤ ᱥᱚᱨᱠᱟᱨᱮ ᱧᱮᱞ ᱠᱮᱜᱼᱟ ᱡᱮ ᱨᱚᱵᱤᱱ ᱴᱩᱰᱩ ᱡᱩᱫᱤ ᱱᱤᱡᱮᱨᱟᱜ ᱛᱤ ᱪᱩᱯᱩᱫ ᱨᱮ ᱫᱚᱦᱚ ᱜᱟᱱᱚᱜᱼᱟ, ᱮᱱᱠᱷᱟᱱ ᱥᱟᱱᱛᱟᱲ ᱥᱮ ᱠᱷᱮᱨᱣᱟᱞ ᱠᱚᱣᱟᱜ ᱵᱷᱳᱴ ᱯᱩᱨᱟᱹᱴᱟᱜ ᱜᱮ ᱠᱮᱯᱪᱟᱨ ᱜᱟᱱᱚᱜᱼᱟ᱾ ᱛᱚ ᱚᱱᱠᱟ ᱞᱮᱠᱟᱛᱮ ᱱᱤᱭᱟᱹ ᱢᱟᱲᱟᱝ ᱮᱢᱯᱤ ᱤᱞᱮᱠᱥᱚᱱ ᱫᱚ ᱵᱟᱝᱟ, ᱥᱚᱢᱵᱷᱚᱵᱚᱛᱚ ᱚᱱᱟ ᱢᱟᱲᱟᱝ ᱮᱢᱯᱤ ᱤᱞᱮᱠᱥᱚᱱ ᱨᱮ ᱴᱤᱮᱢᱥᱤ ᱨᱤᱱ ᱮᱱᱛᱷᱮᱱ ᱠᱟᱨᱭᱟᱠᱚᱨᱛᱟ ᱠᱚ ᱨᱚᱵᱤᱱ ᱴᱩᱰᱩᱣᱟᱜ ᱟᱠᱚᱣᱟᱜ ᱫᱚᱞ ᱨᱮ ᱦᱟᱛᱟᱣ ᱨᱮᱱᱟᱜ ᱠᱚ ᱪᱮᱥᱴᱟ ᱠᱮᱜᱼᱟ᱾ ᱟᱨ ᱢᱤᱫᱴᱟᱝ ᱥᱟᱢᱟᱡᱤᱠ ᱥᱚᱝᱜᱚᱴᱷᱚᱱ ᱠᱷᱚᱱ ᱡᱟᱦᱟᱸᱭ ᱥᱟᱢᱟᱡᱤᱠ ᱥᱚᱝᱜᱚᱴᱷᱚᱱ ᱢᱤᱫᱴᱟᱝ ᱞᱤᱰᱮᱜᱼᱟ, ᱩᱱᱤ ᱞᱳᱵᱷ ᱞᱟᱞᱚᱪ ᱮᱢ ᱠᱟᱛᱮ ᱴᱤᱮᱢᱥᱤ ᱨᱮᱱᱟᱜ ᱮᱢᱯᱤ ᱯᱳᱥᱴ ᱞᱟᱹᱜᱤᱫ ᱢᱤᱫᱴᱟᱝ ᱚᱯᱷᱟᱨ ᱠᱚ ᱮᱢᱟ ᱫᱮᱭᱟ᱾ ᱢᱮᱱᱫᱚ ᱨᱚᱵᱤᱱ ᱴᱩᱰᱩᱭᱤᱡ ᱮᱨᱟ ᱡᱟᱦᱟᱸᱭ, ᱱᱩᱠᱤᱱᱟᱜ ᱧᱩᱛᱩᱢ ᱢᱟ ᱱᱟᱦᱟᱜ ᱵᱟᱹᱞᱤᱧ ᱵᱟᱲᱟᱭᱟ, ᱱᱩᱠᱤᱱ ᱥᱠᱨᱤᱱ ᱨᱮᱯᱮ ᱧᱮᱞᱮᱫ ᱠᱤᱱᱟ᱾ ᱨᱚᱵᱤᱱ ᱴᱩᱰᱩ ᱨᱮᱱ ᱮᱨᱟ ᱮᱢᱯᱤ ᱤᱞᱮᱠᱥᱚᱱ ᱞᱟᱹᱜᱤᱫ ᱠᱮᱱᱰᱤᱰᱮᱴ ᱠᱮᱫ ᱠᱤᱱᱟᱭ ᱴᱤᱮᱢᱥᱤ ᱥᱚᱨᱠᱟᱨ᱾ ᱤᱱᱟᱹ ᱯᱚᱨᱮ ᱠᱷᱚᱱ ᱨᱚᱵᱤᱱ ᱴᱩᱰᱩ ᱤᱫᱤ ᱠᱟᱛᱮ ᱟᱹᱰᱤᱜᱟᱱ ᱡᱟᱭᱜᱟ ᱨᱮ ᱵᱤᱨᱳᱫᱷ ᱯᱨᱚᱫᱚᱨᱥᱚᱱ ᱠᱮᱜᱼᱟ ᱠᱚ ᱱᱩᱠᱩ ᱳᱭᱮᱥᱴ ᱵᱮᱝᱜᱚᱞ ᱨᱤᱱ, ᱮᱱᱛᱷᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱ ᱠᱟᱹᱢᱤᱭᱟᱹ ᱠᱟᱨᱛᱟ ᱠᱚ᱾ ᱟᱫᱚ ᱨᱚᱵᱤᱱ ᱴᱩᱰᱩ ᱫᱚ ᱯᱟᱞᱮ ᱡᱮᱛᱮ ᱥᱟᱱᱛᱟᱲ ᱥᱮ ᱥᱚᱝᱜᱚᱴᱷᱚᱱ ᱨᱤᱱ, ᱥᱟᱢᱟᱡᱤᱠ ᱥᱚᱝᱜᱚᱴᱷᱚᱱ ᱨᱤᱱ ᱠᱟᱹᱨᱢᱤ ᱠᱚᱫᱚ ᱯᱟᱞᱮ ᱵᱩᱲᱵᱚᱠ ᱥᱮ ᱵᱚᱠᱟ ᱪᱳᱫᱟ ᱜᱮ ᱢᱚᱱᱮᱭᱮᱫ ᱠᱚ ᱛᱟᱦᱮᱱᱟᱭ᱾ ᱠᱤᱱᱛᱩ ᱟᱡᱟᱜ ᱱᱚᱣᱟ ᱮᱱᱛᱷᱮᱱ ᱥᱟᱢᱟᱡᱤᱠ ᱥᱚᱝᱜᱚᱴᱷᱚᱱ ᱧᱩᱛᱩᱢ ᱛᱮ ᱦᱚᱲ ᱮᱠᱟᱴᱷᱟ ᱠᱟᱛᱮ ᱟᱡ ᱨᱟᱡᱽᱱᱤᱛᱤ ᱨᱮᱱᱟᱜ ᱯᱷᱟᱭᱫᱟ ᱥᱮ ᱨᱟᱡᱽᱱᱤᱛᱤ ᱴᱤᱠᱤᱴ ᱧᱟᱢ ᱞᱟᱹᱜᱤᱫ ᱟᱡᱟᱜ ᱢᱤᱫᱴᱟᱝ ᱯᱟᱞᱮ ᱩᱫᱽᱫᱮᱥ ᱛᱟᱦᱮᱸ ᱠᱟᱱ ᱛᱟᱭᱟ᱾ ᱟᱨ ᱚᱱᱟ ᱟᱡᱟᱜ ᱠᱚ ᱥᱟᱵ ᱧᱟᱢ ᱠᱮᱫ ᱠᱷᱟᱹᱛᱤᱨ ᱟᱡ ᱴᱷᱮᱱ ᱠᱷᱚᱱ ᱦᱚᱲ ᱠᱚ ᱥᱟᱦᱟᱭᱮᱱᱟ᱾ ᱟᱨ ᱱᱚᱣᱟ ᱵᱟᱲᱟᱭ ᱠᱟᱛᱮ ᱤᱱᱟᱹ ᱯᱚᱨᱮ ᱟᱡ ᱵᱟᱹᱦᱩ ᱚᱱᱟ ᱵᱷᱳᱴ ᱨᱮᱦᱚᱸ ᱵᱟᱭ ᱫᱟᱲᱮ ᱞᱮᱱ ᱛᱟᱦᱮᱸᱫ᱾ ᱱᱚᱣᱟ ᱡᱟᱦᱟᱸ ᱨᱚᱵᱤᱱ ᱴᱩᱰᱩ ᱞᱟᱜᱟ ᱜᱷᱚᱴᱚᱱᱟ, ᱱᱚᱣᱟ ᱫᱚ ᱨᱤᱥᱮᱱᱴ ᱜᱷᱚᱴᱚᱱᱟ ᱠᱟᱱᱟ, 6 ᱢᱟᱨᱪ 2024 ᱨᱮᱱᱟᱜ ᱜᱷᱚᱴᱚᱱᱟ ᱠᱟᱱᱟ᱾ ᱫᱚᱦᱲᱟ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱧᱩᱛᱩᱢ ᱛᱮ ᱟᱨ ᱢᱤᱫᱴᱟᱝ ᱴᱤᱢ, ᱢᱮᱱᱫᱚ ᱢᱩᱞ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱥᱟᱭᱤᱰ ᱠᱟᱛᱮ ᱟᱨ ᱢᱤᱫᱴᱟᱝ ᱴᱤᱢ ᱵᱮᱱᱟᱣ ᱠᱟᱛᱮ ᱟᱡ ᱨᱤᱱ ᱡᱟᱦᱟᱸ ᱥᱚᱢᱚᱨᱛᱷᱚᱠ ᱠᱚ ᱢᱮᱱᱟᱜ ᱠᱚᱣᱟ, ᱟᱡ ᱨᱤᱱ ᱠᱤᱪᱷᱩ ᱦᱚᱸᱛᱚ ᱥᱚᱢᱚᱨᱛᱷᱚᱠ ᱢᱟᱠᱚ ᱢᱮᱱᱟᱜ ᱠᱚᱜᱮᱭᱟ᱾ ᱟᱫᱚ ᱩᱱᱠᱩ ᱤᱫᱤ ᱠᱟᱛᱮ ᱢᱤᱫᱴᱟᱝ ᱢᱤᱴᱤᱝ ᱥᱮ ᱥᱚᱵᱷᱟ ᱛᱟᱦᱮᱸ ᱠᱟᱱ ᱛᱟᱠᱚᱣᱟ᱾ ᱟᱫᱚ ᱢᱮᱱ ᱡᱤᱱᱤᱥ ᱦᱩᱭᱩᱜ ᱠᱟᱱᱟ, ᱟᱵᱚ ᱥᱟᱢᱟᱡᱤᱠ ᱡᱟᱦᱟᱸ ᱥᱚᱝᱜᱚᱴᱷᱚᱱ ᱠᱚ ᱛᱟᱦᱮᱱ ᱠᱟᱱᱟ ᱥᱮ ᱚᱱᱟᱨᱮ ᱡᱟᱦᱟᱸᱭ ᱠᱚ ᱱᱮᱛᱟ ᱥᱮ ᱱᱮᱛᱨᱤ ᱠᱚ ᱢᱮᱱᱟᱜ ᱯᱮ ᱛᱟᱵᱚᱱᱟ, ᱩᱱᱠᱩ ᱫᱚ ᱦᱚᱭ ᱥᱟᱢᱟᱡᱤᱠ ᱥᱚᱝᱜᱚᱴᱷᱚᱱ ᱞᱟᱹᱜᱤᱫ ᱠᱟᱹᱢᱤ ᱯᱮ, ᱵᱟᱠᱷᱟᱱ ᱫᱚ ᱨᱟᱡᱽᱱᱤᱛᱤ ᱞᱟᱹᱜᱤᱫ ᱜᱮ ᱠᱟᱹᱢᱤ ᱛᱟᱵᱚᱱ ᱯᱮ᱾ ᱟᱫᱚ ᱢᱮᱱ ᱡᱤᱱᱤᱥ ᱦᱩᱭᱩᱜ ᱠᱟᱱᱟ, ᱟᱢᱟᱜ ᱡᱩᱫᱤ ᱩᱫᱽᱫᱮᱥᱥᱚ ᱜᱮ ᱨᱟᱡᱽᱱᱤᱛᱤ ᱢᱮᱱᱟᱜᱼᱟ, ᱮᱱᱠᱷᱟᱱ ᱫᱚ ᱥᱟᱢᱟᱡᱤᱠ ᱥᱚᱝᱜᱚᱴᱷᱚᱱ ᱨᱮᱫᱚ ᱟᱞᱚᱢ, ᱱᱮᱛᱟ ᱫᱚ ᱟᱞᱚᱢ ᱵᱮᱱᱟᱜᱼᱟ, ᱥᱚᱢᱚᱨᱛᱷᱚᱠ ᱮᱢ ᱦᱩᱭ ᱫᱟᱲᱮᱭᱟᱜᱼᱟ᱾ ᱠᱤᱱᱛᱩ ᱢᱮᱱ ᱡᱤᱱᱤᱥ ᱦᱩᱭᱩᱜ ᱠᱟᱱᱟ, ᱟᱵᱚ ᱥᱟᱢᱟᱡᱤᱠ ᱥᱚᱝᱜᱚᱴᱷᱚᱱ ᱨᱮᱱᱟᱜ ᱯᱷᱟᱭᱫᱟ ᱤᱫᱤ ᱠᱟᱛᱮ ᱟᱢ ᱡᱩᱫᱤ ᱱᱤᱡᱮᱨᱟᱜ ᱵᱮᱠᱛᱤᱜᱚᱛ ᱨᱟᱡᱽᱱᱤᱛᱤ ᱯᱷᱟᱭᱫᱟᱢ ᱧᱮᱞᱟ, ᱮᱱᱠᱷᱟᱱ ᱫᱚ ᱚᱱᱟ ᱫᱚ ᱟᱹᱰᱤ ᱢᱟᱨᱟᱝ ᱢᱤᱫᱴᱟᱝ ᱫᱟᱜᱟᱵᱟᱡᱽ ᱥᱮ ᱫᱷᱳᱠᱟᱵᱟᱡᱽ ᱢᱤᱫᱴᱟᱝ ᱠᱟᱹᱢᱤ ᱠᱟᱱᱟ᱾ ᱟᱨ ᱨᱟᱡᱽᱱᱤᱛᱤᱠ ᱫᱚᱞ ᱢᱟ ᱡᱟᱦᱟᱸᱭ ᱨᱟᱡᱽᱱᱤᱛᱤᱠ ᱫᱚᱞ ᱜᱮ ᱦᱩᱭᱮᱱᱟᱭ, ᱩᱱᱤ ᱫᱚ ᱥᱩᱫᱷᱩ ᱟᱢ ᱤᱭᱩᱡᱽ ᱠᱟᱛᱮ ᱟᱲᱟᱜ ᱜᱤᱰᱤ ᱠᱟᱢᱟᱭ᱾ ᱟᱢᱟᱜ ᱫᱚ ᱪᱮᱫ ᱦᱚᱸ ᱵᱟᱭ ᱟᱸᱡᱚᱢ ᱛᱟᱢᱟ᱾ ᱟᱢ ᱛᱤᱱ ᱵᱷᱳᱨ ᱟᱡ ᱵᱷᱳᱴᱮᱢ ᱮᱢ ᱫᱟᱲᱮᱭᱟᱭᱟ, ᱥᱮ ᱟᱢᱟᱜ ᱛᱤ ᱪᱩᱯᱩᱫ ᱨᱮ ᱛᱤᱱ ᱵᱷᱳᱨ ᱵᱷᱳᱴ ᱛᱟᱦᱮᱱᱟ, ᱤᱱ ᱵᱷᱳᱨ ᱜᱮ ᱟᱢᱮ ᱠᱚᱭᱚᱜ ᱟᱢᱟᱭ, ᱤᱱᱟᱹ ᱯᱚᱨᱮ ᱫᱚ ᱟᱢ ᱫᱚ ᱵᱟᱭ ᱠᱚᱭᱚᱜ ᱟᱢᱟ᱾ ᱟᱨ ᱨᱚᱵᱤᱱ ᱴᱩᱰᱩᱣᱟᱜ ᱯᱷᱮᱥᱵᱩᱠ ᱯᱮᱡᱽ ᱦᱩᱭᱩᱜ ᱠᱟᱱᱟ ᱱᱚᱜᱼᱚᱭ ᱛᱟᱹᱠᱤᱱ, ᱧᱮᱞ ᱫᱟᱲᱮᱭᱟᱜ ᱠᱟᱱᱟ ᱯᱮ᱾ ᱟᱨ ᱟᱹᱠᱤᱱᱟᱜ ᱯᱷᱮᱥᱵᱩᱠ ᱯᱳᱥᱴ ᱠᱚᱵᱚᱱ ᱧᱮᱞ ᱞᱮᱠᱷᱟᱱ ᱵᱚᱱ ᱵᱟᱲᱟᱭ ᱫᱟᱲᱮᱭᱟᱜᱼᱟ ᱡᱮ ᱩᱱᱠᱤᱱ ᱚᱠᱟ ᱯᱟᱨᱴᱤᱠᱩᱞᱟᱨ ᱚᱠᱟ ᱨᱟᱡᱽᱱᱤᱛᱤᱠ ᱫᱚᱞ ᱨᱮᱱ ᱥᱚᱢᱚᱨᱛᱷᱚᱠ ᱠᱟᱱᱟ ᱠᱤᱱ᱾ ᱱᱚᱜᱼᱚᱭ ᱯᱮ ᱧᱮᱞ ᱫᱟᱲᱮᱭᱟᱜ ᱜᱮᱭᱟ, ᱡᱚᱛᱚ ᱴᱤᱮᱢᱥᱤ ᱥᱚᱨᱠᱟᱨ ᱥᱟᱯᱳᱨᱴ ᱞᱮᱠᱟᱱᱟᱜ ᱠᱟᱛᱷᱟ ᱜᱮ ᱟᱹᱠᱤᱱ ᱴᱷᱮᱱ ᱧᱮᱞᱚᱜᱚᱜ ᱠᱟᱱᱟ᱾ ᱟᱨ ᱱᱮᱥᱚᱜ 2024 ᱤᱞᱮᱠᱥᱚᱱ ᱨᱮᱱᱟᱜ ᱡᱟᱦᱟᱸ ᱮᱱᱛᱷᱮᱱ ᱠᱮᱱᱰᱤᱰᱮᱴ ᱴᱤᱮᱢᱥᱤ ᱯᱟᱦᱴᱟ ᱠᱷᱚᱱ ᱡᱷᱟᱲᱜᱨᱟᱢ ᱰᱤᱥᱴᱨᱤᱠᱴ ᱠᱷᱚᱱ, ᱱᱩᱠᱤᱱ ᱡᱟᱦᱟᱸᱭ ᱟᱵᱚᱱ ᱱᱟᱦᱟᱜ ᱵᱚᱱ ᱵᱟᱲᱟᱭᱟ, ᱠᱷᱮᱨᱣᱟᱞ ᱥᱚᱨᱮᱱ ᱢᱮᱱᱛᱮ ᱡᱟᱦᱟᱸᱭ ᱚᱱᱚᱞᱤᱭᱟᱹ ᱜᱚᱢᱠᱮ, ᱟᱹᱰᱤ ᱢᱟᱨᱮ ᱚᱱᱚᱞᱤᱭᱟᱹ ᱠᱟᱱᱟ ᱠᱤᱱ᱾ ᱛᱚ ᱱᱩᱠᱤᱱ ᱱᱟᱦᱟᱜ ᱠᱤᱱ ᱱᱮᱥᱚᱜ ᱠᱤᱱ ᱠᱮᱱᱰᱤᱰᱮᱴ ᱟᱠᱟᱫ ᱠᱚᱣᱟ, ᱠᱮᱱᱰᱤᱰᱮᱴ ᱟᱠᱟᱫᱮᱭᱟ ᱠᱚ ᱴᱤᱮᱢᱥᱤ, ᱛᱨᱤᱱᱚᱢᱩᱞ ᱠᱚᱝᱜᱨᱮᱥ ᱯᱟᱦᱴᱟ ᱠᱷᱚᱱ᱾ ᱟᱫᱚ ᱢᱮᱱ ᱡᱤᱱᱤᱥ ᱦᱩᱭᱩᱜ ᱠᱟᱱᱟ, ᱱᱚᱜᱼᱚᱭ ᱡᱮ ᱩᱱᱠᱤᱱᱟᱜ ᱥᱟᱞᱟᱜ ᱦᱚᱸ ᱱᱩᱠᱤᱱᱟᱜ ᱪᱤᱛᱟᱹᱨ ᱧᱮᱞ ᱫᱟᱲᱮᱭᱟᱜ ᱠᱟᱱᱟ ᱯᱮ, ᱱᱩᱠᱤᱱ ᱮᱱᱛᱷᱮᱱ ᱨᱚᱵᱤᱱ ᱴᱩᱰᱩ ᱜᱚᱢᱠᱮ ᱛᱤᱠᱤᱱᱟᱜ᱾ ᱟᱨ ᱵᱚᱨᱛᱚᱢᱟᱱ ᱨᱮ ᱨᱚᱵᱤᱱ ᱴᱩᱰᱩ ᱴᱤᱮᱢᱥᱤ ᱨᱤᱱᱤᱡ ᱨᱟᱡᱽᱡᱚ ᱥᱚᱢᱯᱟᱫᱚᱠ ᱦᱚᱸ ᱠᱟᱱᱟᱭ ᱡᱷᱟᱲᱜᱨᱟᱢ ᱡᱮᱞᱟ ᱨᱤᱱᱤᱡ᱾ ᱚᱱᱟ ᱠᱷᱟᱹᱛᱤᱨ ᱛᱮ ᱱᱩᱠᱩ ᱢᱩᱞ ᱡᱟᱦᱟᱸᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱ ᱠᱟᱹᱢᱤᱭᱟᱹ ᱠᱚᱠᱚ ᱨᱟᱸᱜᱟᱣᱮᱱ ᱠᱷᱟᱹᱛᱤᱨ ᱡᱷᱟᱲᱜᱨᱟᱢ ᱨᱮ ᱱᱩᱭ ᱱᱚᱝᱠᱟ ᱠᱚ ᱵᱤᱨᱳᱫᱷᱮ ᱠᱟᱱᱟ᱾ ᱨᱚᱵᱤᱱ ᱴᱩᱰᱩ, ᱚᱠᱟᱨᱮ ᱢᱮᱱᱟᱜ ᱢᱮᱭᱟ? ᱚᱰᱚᱠ ᱦᱤᱡᱩᱜ ᱢᱮ᱾ ᱨᱚᱵᱤᱱ ᱴᱩᱰᱩ, ᱟᱢᱟᱜ ᱞᱟᱡᱟᱣ ᱥᱚᱨᱚᱢ ᱞᱟᱹᱠᱛᱤ ᱢᱮᱱᱟᱜᱼᱟ᱾ ᱟᱢᱟᱜ ᱞᱟᱡᱟᱣ ᱥᱚᱨᱚᱢ ᱫᱚ ᱚᱠᱟᱭᱮᱱ ᱛᱟᱢᱟ ᱭᱟ? ᱟᱢ ᱡᱮ ᱯᱟᱨᱜᱟᱱᱟᱭᱮᱱ ᱫᱚ, ᱟᱢ ᱜᱮ ᱯᱟᱨᱜᱟᱱᱟ, ᱟᱢ ᱜᱮ ᱨᱟᱡᱽᱡᱚ ᱥᱚᱢᱯᱟᱫᱚᱠ ᱛᱨᱤᱱᱚᱢᱩᱞ ᱨᱤᱱᱤᱡ᱾ ᱮᱠᱴᱩ ᱞᱟᱡᱟᱣ ᱛᱟᱦᱮᱱ ᱫᱚᱨᱠᱟᱨ ᱢᱮᱱᱟᱜ ᱛᱟᱢᱟ᱾ ᱪᱤᱠᱟᱹᱛᱮ ᱯᱟᱨᱜᱟᱱᱟ ᱠᱟᱱᱟ? ᱨᱚᱵᱤᱱ ᱵᱟᱹᱵᱩ, ᱫᱮᱞᱟ ᱚᱰᱚᱠ ᱦᱤᱡᱩᱜ ᱢᱮ, ᱥᱚᱨᱟᱥᱚᱨᱤ ᱢᱩᱠᱟᱵᱤᱞᱟ ᱟᱵᱚ᱾ ᱫᱩᱨ ᱦᱟᱴᱟᱣ, ᱫᱩᱨ ᱦᱟᱴᱟᱣ, ᱫᱩᱨ ᱦᱟᱴᱟᱣ᱾ ᱤᱧᱤᱡ ᱫᱩᱛ ᱥᱚᱢᱟᱡᱮᱨ ᱵᱷᱩᱛ ᱨᱚᱵᱤᱱ ᱴᱩᱰᱩ ᱫᱩᱨ ᱦᱟᱴᱟᱣ, ᱫᱩᱨ ᱦᱟᱴᱟᱣ, ᱫᱩᱨ ᱦᱟᱴᱟᱣ᱾ ᱨᱚᱵᱤᱱ ᱴᱩᱰᱩ ᱫᱩᱨ ᱦᱟᱴᱟᱣ, ᱫᱩᱨ ᱦᱟᱴᱟᱣ, ᱫᱩᱨ ᱦᱟᱴᱟᱣ᱾ ᱥᱟᱶᱛᱟ ᱨᱤᱱᱤᱡ ᱜᱟᱸᱰᱟ ᱛᱤᱡᱩ ᱨᱚᱵᱤᱱ ᱴᱩᱰᱩ ᱫᱩᱨ ᱦᱟᱴᱟᱣ, ᱫᱩᱨ ᱦᱟᱴᱟᱣ, ᱫᱩᱨ ᱦᱟᱴᱟᱣ᱾ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ, ᱡᱤᱛᱠᱟᱹᱨ, ᱡᱤᱛᱠᱟᱹᱨ᱾ ᱡᱷᱟᱲᱜᱨᱟᱢ ᱡᱮᱞᱟ ᱡᱤᱛᱠᱟᱹᱨ, ᱡᱤᱛᱠᱟᱹᱨ, ᱡᱤᱛᱠᱟᱹᱨ᱾ ᱯᱚᱪᱷᱤᱢ ᱵᱟᱝᱞᱟ ᱯᱚᱱᱚᱛ ᱡᱤᱛᱠᱟᱹᱨ, ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ, ᱡᱤᱛᱠᱟᱹᱨ, ᱡᱤᱛᱠᱟᱹᱨ᱾ ᱥᱟᱶᱛᱟ ᱵᱟᱹᱭᱨᱤ ᱨᱚᱵᱤᱱ ᱴᱩᱰᱩ ᱫᱩᱨ, ᱫᱩᱨ, ᱫᱩᱨ ᱦᱟᱴᱟᱣ, ᱫᱩᱨ, ᱫᱩᱨ, ᱫᱩᱨ ᱦᱟᱴᱟᱣ᱾ ᱥᱟᱶᱛᱟ ᱵᱟᱹᱭᱨᱤ ᱨᱚᱵᱤᱱ ᱴᱩᱰᱩ ᱫᱩᱨ, ᱫᱩᱨ, ᱫᱩᱨ ᱦᱟᱴᱟᱣ, ᱫᱩᱨ, ᱫᱩᱨ, ᱫᱩᱨ ᱦᱟᱴᱟᱣ᱾ ᱛᱮᱦᱮᱧ ᱱᱚᱰᱮ ᱠᱷᱚᱱ ᱪᱮᱫ ᱵᱟᱨᱛᱟᱢ ᱮᱢᱟ ᱠᱚᱣᱟ? ᱡᱚᱦᱟᱨ ᱜᱮ᱾ ᱫᱟᱨᱟᱭ ᱠᱟᱱ 6 ᱢᱟᱨᱪ ᱡᱷᱟᱲᱜᱨᱟᱢ ᱨᱚᱵᱤᱱᱫᱨᱚ ᱯᱟᱨᱠ ᱨᱮ ᱨᱚᱵᱤᱱ ᱴᱩᱰᱩ, ᱥᱟᱶᱛᱟ ᱵᱟᱹᱭᱨᱤ ᱨᱚᱵᱤᱱ ᱴᱩᱰᱩ, ᱩᱱᱤ ᱡᱟᱦᱟᱸ ᱡᱚᱢᱮᱞᱟ ᱠᱚᱨᱟᱣᱮᱫᱼᱟᱭ, ᱚᱱᱟ ᱟᱞᱮ ᱡᱷᱟᱲᱜᱨᱟᱢ ᱡᱮᱞᱟ ᱨᱮ ᱥᱟᱱᱟᱢ ᱯᱟᱨᱜᱟᱱᱟ ᱵᱟᱵᱟ ᱠᱚ ᱴᱷᱮᱱ ᱱᱮᱦᱚᱨ ᱦᱩᱭᱮᱱᱟ, ᱩᱱᱤ ᱚᱸᱰᱮ ᱮᱱᱦᱤᱞᱳᱜ 6 ᱢᱟᱨᱪ ᱠᱳᱱᱳ ᱵᱷᱟᱵᱮ ᱚᱸᱰᱮ ᱫᱚ ᱵᱟᱝ ᱥᱚᱵᱷᱟ ᱦᱚᱪᱚᱣᱟᱭᱟ᱾ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ, ᱩᱱᱤ ᱫᱚ ᱥᱟᱶᱛᱟ ᱵᱟᱹᱭᱨᱤ, ᱢᱟᱹᱡᱷᱤ ᱠᱚ ᱦᱤᱨᱤᱡ ᱯᱟᱹᱥᱤᱨ ᱮᱵᱚᱝ ᱢᱟᱹᱡᱷᱤ ᱵᱟᱵᱟ ᱠᱚ ᱨᱟᱡᱽᱟᱹᱨᱤ ᱵᱟᱭᱟᱨ ᱨᱮ ᱥᱟᱢᱵᱟᱣ ᱠᱚ ᱞᱟᱹᱜᱤᱫ ᱢᱤᱫᱴᱟᱝ ᱪᱚᱠᱨᱟᱱᱛᱚ᱾ ᱱᱚᱣᱟ ᱜᱮ ᱦᱩᱭᱩᱜ ᱠᱟᱱᱟ ᱩᱱᱤᱭᱟᱜ ᱪᱚᱠᱨᱟᱱᱛᱚ᱾ ᱟᱨ ᱮᱱᱦᱤᱞᱳᱜ ᱟᱞᱮ ᱫᱚ ᱡᱚᱱᱚᱛᱚᱱᱚ ᱯᱨᱚᱠᱟᱨ ᱨᱮ ᱫᱤᱥᱟᱹ ᱠᱚᱠᱚ ᱞᱟᱹᱭ ᱟᱠᱟᱫᱼᱟ, ᱡᱟᱦᱟᱸ ᱞᱮᱠᱟ ᱛᱮᱜᱮ ᱟᱵᱚᱣᱟᱜ ᱥᱟᱶᱛᱟ ᱵᱟᱵᱚᱱ ᱦᱤᱨᱤᱡ ᱯᱟᱹᱥᱤᱨ ᱦᱚᱪᱚᱣᱟᱜᱼᱟ, ᱟᱨ ᱩᱱᱤ ᱡᱟᱦᱟᱸ ᱞᱮᱠᱟ ᱛᱮᱜᱮ ᱵᱚᱱ ᱮᱱᱦᱤᱞᱳᱜ ᱫᱚᱵᱚᱱ ᱡᱟᱸᱜᱮᱭᱮᱭᱟ᱾ ᱟᱨ ᱢᱟᱹᱡᱷᱤ ᱠᱚ ᱟᱡ ᱨᱟᱡᱽᱟᱹᱨᱤ ᱨᱮ ᱥᱟᱢᱵᱟᱣ ᱨᱮᱱᱟᱜ ᱢᱤᱫᱴᱟᱝ ᱠᱩᱨᱩᱢᱩᱴᱩ ᱛᱟᱭ ᱢᱮᱱᱟᱜᱼᱟ, ᱚᱱᱟ ᱠᱷᱟᱹᱛᱤᱨ ᱟᱡ ᱠᱚ ᱵᱤᱨᱩᱫᱷᱮ ᱠᱟᱱᱟ᱾ ᱱᱚᱣᱟ ᱫᱚ ᱱᱟᱦᱟᱜ ᱤᱧ ᱫᱚ ᱵᱟᱹᱧ ᱢᱮᱱᱮᱫᱼᱟ, ᱟᱠᱚ ᱠᱚ ᱢᱮᱱᱮᱫᱼᱟ᱾ ᱱᱚᱣᱟ ᱨᱚᱵᱤᱱ ᱴᱩᱰᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱷᱟᱲᱜᱨᱟᱢ ᱠᱷᱚᱱ ᱠᱚ ᱞᱟᱜᱟ ᱠᱮᱫᱮᱭᱟ᱾ ᱱᱚᱣᱟ ᱤᱫᱤ ᱠᱟᱛᱮ ᱟᱯᱮᱭᱟᱜ ᱨᱟᱭ ᱪᱮᱫ, ᱠᱚᱢᱮᱱᱴ ᱵᱚᱠᱥ ᱨᱮ ᱱᱤᱦᱟᱹᱛ ᱯᱮ ᱞᱟᱹᱭᱟ᱾ ᱢᱟ ᱮᱱᱠᱷᱟᱱ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱥᱟᱱᱟᱢ ᱠᱚᱜᱮ ᱡᱚᱦᱟᱨ᱾